2005 ᱥᱟᱞ ᱥᱮᱫ ᱤᱧ ᱚᱞ ᱞᱮᱫᱟ, ᱟᱵᱚ ᱚᱞᱪᱤᱠᱤ ᱛᱮ ᱚᱠᱚᱭ ᱨᱚᱲ ᱦᱚᱸ ᱯᱩᱛᱷᱤ ᱵᱟᱠᱚ ᱯᱟᱲᱦᱟᱣ ᱞᱮᱫᱟ᱾ 1000 ᱠᱚᱯᱤᱧ ᱪᱷᱟᱯᱟ ᱞᱮᱫᱟ᱾ ᱚᱱᱟ ᱨᱮᱱᱟᱜ ᱤᱧ ᱦᱤᱱᱟᱹᱧ ᱮᱢᱟᱫ ᱠᱚ ᱛᱟᱦᱮᱱᱤᱧ 200 ᱠᱚᱯᱤ ᱜᱟᱱ᱾ 800 ᱠᱚᱯᱤ ᱮᱠᱷᱚᱱᱳ ᱥᱟᱹᱨᱤ ᱫᱷᱚᱨᱚᱢ ᱨᱮᱱᱟᱜ, ᱫᱷᱚᱨᱚᱢ ᱜᱨᱚᱱᱛᱷᱚ ᱨᱮᱱᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ ᱤᱧᱟᱹᱜ ᱚᱲᱟᱜ ᱨᱮ ᱮᱠᱷᱚᱱᱳ ᱢᱮᱱᱟᱜ ᱜᱮᱭᱟ᱾ ᱡᱚᱠᱷᱚᱱ ᱪᱤᱠᱤᱛᱮ ᱱᱚᱣᱟ ᱦᱚᱲ ᱵᱟᱠᱚ ᱡᱚᱢ ᱞᱮᱫᱟ, ᱵᱟᱠᱚ ᱵᱩᱡᱽ ᱞᱮᱫᱟ, ᱵᱟᱠᱚ ᱯᱟᱲᱦᱟᱣ ᱞᱮᱫᱟ, ᱱᱚᱣᱟ ᱴᱷᱟᱹᱠᱩᱨ ᱜᱮ ᱥᱟᱹᱨᱤ ᱥᱟᱨᱡᱚᱢ, ᱢᱟᱱᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ ᱵᱟᱝᱞᱟ ᱪᱤᱠᱤ ᱛᱤᱧ ᱪᱷᱟᱯᱟ ᱠᱮᱫᱟ᱾ ᱥᱟᱱᱛᱟᱲᱤ ᱯᱟᱹᱨᱥᱤ ᱪᱤᱠᱤ ᱵᱟᱝᱞᱟ, ᱱᱚᱣᱟ ᱟᱵᱚ ᱫᱤᱥᱚᱢ ᱨᱮ ᱢᱤᱫᱴᱟᱝ ᱡᱟᱜᱽᱨᱚᱱᱮ ᱥᱤᱨᱡᱚᱱ ᱠᱮᱫᱟ᱾ ᱥᱟᱹᱨᱤ ᱫᱷᱚᱨᱚᱢ ᱪᱮᱫ ᱠᱟᱱᱟ? ᱟᱵᱚ ᱦᱚᱲ ᱦᱚᱯᱚᱱ ᱪᱤᱞᱤ ᱵᱚᱸᱜᱟ ᱵᱩᱨᱩ ᱠᱟᱱ ᱛᱟᱵᱚᱱᱟ? ᱪᱮᱫ ᱵᱮᱵᱽᱥᱟᱭ ᱨᱮ ᱢᱮᱱᱟᱜ ᱵᱚᱱᱟ? ᱟᱵᱚᱣᱟᱜ ᱢᱟᱹᱡᱷᱤ ᱥᱤᱥᱴᱮᱢ ᱪᱮᱫ ᱠᱟᱱᱟ? ᱱᱚᱣᱟ ᱨᱮᱱᱟᱜ ᱵᱮᱯᱟᱨ ᱛᱮ ᱢᱤᱫᱴᱟᱝ ᱡᱟᱜᱽᱨᱚᱱ ᱥᱟᱨᱟ ᱵᱷᱟᱨᱚᱛ ᱛᱮ, ᱵᱷᱟᱨᱚᱛ ᱵᱟᱦᱨᱮ ᱵᱟᱝᱞᱟᱫᱮᱥ ᱫᱚ ᱛᱟᱠᱮᱨ ᱮᱱᱟ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱟᱵᱽᱵᱚ ᱨᱮ ᱥᱚᱡᱷᱮ ᱛᱮᱧ ᱚᱞ ᱠᱮᱫᱟ ᱵᱟᱝᱞᱟ ᱛᱮ᱾ ᱱᱚᱣᱟ ᱵᱳᱭ ᱵᱮᱯᱚᱠ ᱱᱚᱣᱟ ᱨᱮᱱᱟᱜ ᱯᱨᱚᱥᱟᱨ ᱪᱟᱞᱟᱣ ᱮᱱᱟ᱾ ᱵᱟᱝᱞᱟᱫᱮᱥ ᱨᱮ ᱡᱟᱦᱟᱸᱭ ᱠᱚᱣᱟᱜ ᱥᱟᱹᱨᱤ ᱫᱷᱚᱨᱚᱢ ᱨᱮᱱᱟᱜ ᱜᱨᱚᱱᱛᱷᱚ ᱵᱟᱝ ᱛᱟᱦᱮᱸ ᱠᱟᱱᱛᱮ, ᱤᱥᱟᱹᱭ ᱦᱚᱲ ᱠᱚ, ᱚᱸᱰᱮᱱ ᱠᱚ ᱢᱩᱥᱞᱟᱹ ᱦᱚᱲ ᱠᱚ ᱱᱤᱥᱲᱟᱹᱣᱮᱫ ᱠᱚ ᱛᱟᱦᱮᱸᱫ, ᱪᱮᱫ ᱦᱚᱸ ᱵᱟᱹᱱᱩᱜ ᱛᱟᱯᱮᱭᱟ, ᱪᱤᱞᱤ ᱠᱟᱱᱟ ᱯᱮ, ᱫᱮᱞᱟ ᱟᱞᱮ ᱥᱮᱫ᱾ ᱛᱤᱱᱟᱹᱜ ᱦᱚᱲ ᱠᱚ ᱤᱥᱟᱹᱭ ᱪᱟᱵᱟ ᱠᱮᱫ ᱠᱚᱣᱟ᱾ ᱟᱫᱚ ᱱᱚᱣᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱤᱧᱟᱹᱜ ᱯᱩᱛᱷᱤ ᱵᱟᱝᱞᱟ ᱵᱷᱟᱨᱥᱚᱱ ᱠᱟᱱ, ᱵᱟᱝᱞᱟ ᱪᱤᱠᱤ ᱠᱟᱱᱛᱮ ᱧᱟᱢ ᱠᱟᱛᱮ ᱩᱱᱠᱩ ᱚᱸᱰᱮ ᱠᱚ ᱠᱮᱴᱮᱡ ᱮᱱᱟ ᱠᱚ, ᱞᱟᱹᱭ ᱫᱟᱠᱚ ᱱᱚᱜᱼᱚᱭ ᱢᱮᱱᱟᱜ ᱥᱟᱹᱨᱤ᱾ ᱚᱞᱪᱤᱠᱤ ᱢᱤᱥᱚᱱ 2025 ᱥᱮᱴᱮᱨᱚᱜ ᱠᱟᱱ ᱛᱟᱵᱚᱱᱟ᱾ ᱟᱵᱚ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞ ᱡᱚᱦᱟᱨ ᱪᱤᱠᱤ᱾ ᱥᱟᱱᱛᱟᱲᱤ ᱞᱩᱴᱤ ᱛᱮᱱᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱱᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ, 14, 15 ᱰᱤᱥᱮᱢᱵᱚᱨ 2024 ᱥᱚᱱᱤ ᱨᱚᱵᱤᱵᱟᱨ ᱦᱩᱭ ᱥᱟᱹᱛ ᱮᱱᱟ ᱮᱠᱟᱱᱛᱚ ᱟᱯᱚᱱ ᱚᱱᱩᱥᱴᱷᱟᱱ ᱵᱷᱚᱵᱚᱱ ᱨᱮ ᱯᱚᱞᱥᱚᱱᱰᱟ ᱢᱩᱨᱥᱤᱫᱟᱵᱟᱫᱽ ᱨᱮ, ᱡᱟᱦᱟᱸ ᱫᱚ ᱢᱤᱫ ᱢᱟᱨᱟᱝ ᱥᱟᱹᱨᱤ ᱫᱷᱚᱨᱚᱢ ᱥᱚᱵᱷᱟ᱾ ᱟᱨ ᱚᱱᱟ ᱥᱟᱹᱨᱤ ᱫᱷᱚᱨᱚᱢ ᱥᱚᱵᱷᱟ ᱨᱮ ᱥᱮᱴᱮᱨ ᱠᱚ ᱛᱟᱦᱮᱸ ᱠᱟᱱᱟ ᱠᱚ ᱟᱭᱢᱟ ᱜᱟᱹᱠᱷᱩᱲᱟᱱ ᱜᱚᱢᱠᱮ ᱜᱮ᱾ ᱦᱤᱥᱟᱹᱵ ᱛᱮ ᱡᱟᱦᱟᱸᱭ ᱠᱚ ᱢᱟᱨᱟᱝ ᱯᱮᱲᱟ ᱞᱮᱠᱟᱛᱮ ᱱᱮᱣᱛᱟ, ᱢᱟᱨᱟᱝ ᱯᱮᱲᱟ ᱞᱮᱠᱟᱛᱮ ᱡᱟᱦᱟᱸᱭ ᱱᱮᱣᱛᱟ ᱠᱚ ᱛᱟᱦᱮᱸ ᱠᱟᱱᱟ, ᱩᱱᱠᱩ ᱫᱚᱠᱚ ᱦᱩᱭᱩᱜ ᱠᱟᱱᱟ ᱯᱨᱚᱫᱷᱟᱱ ᱚᱛᱤᱛᱷᱤ ᱦᱤᱥᱟᱹᱵ ᱛᱮ ᱢᱟᱱᱚᱱᱤᱭᱚ ᱥᱚᱢᱟᱭ ᱠᱤᱥᱠᱩ ᱵᱤᱱᱛᱤ ᱜᱩᱨᱩ ᱵᱟᱵᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱤᱥᱤᱥᱴᱚ ᱚᱛᱤᱛᱷᱤ ᱢᱟᱱᱚᱱᱤᱭᱚ ᱨᱟᱡᱮᱱ ᱦᱟᱸᱥᱫᱟ ᱥᱚᱵᱷᱟᱯᱚᱛᱤ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱱᱚᱨᱛᱷ ᱵᱮᱝᱜᱚᱞ, ᱵᱤᱥᱤᱥᱴᱚ ᱚᱛᱤᱛᱷᱤ ᱢᱟᱱᱚᱱᱤᱭᱚ ᱜᱳᱯᱤᱱ ᱢᱩᱨᱢᱩ ᱯᱚᱱᱚᱛ ᱯᱟᱨᱜᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱨᱛᱷ ᱵᱮᱝᱜᱚᱞ, ᱟᱨ ᱵᱤᱥᱤᱥᱴᱚ ᱚᱛᱤᱛᱷᱤ ᱢᱟᱱᱚᱱᱤᱭᱚ ᱯᱤᱨ ᱢᱩᱨᱢᱩ ᱥᱚᱢᱯᱟᱫᱚᱠ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ, ᱵᱤᱥᱤᱥᱴ ᱚᱛᱤᱛᱷᱤ ᱢᱟᱱᱚᱱᱤᱭᱚ ᱫᱤᱞᱤᱯ ᱠᱤᱥᱠᱩ, ᱥᱚᱢᱯᱟᱫᱚᱠ All India Santali Writer Association North Bengal, ᱟᱨ ᱵᱤᱥᱤᱥᱴ ᱚᱛᱤᱛᱷᱤ ᱢᱟᱱᱮ ᱜᱳᱯᱟᱞ ᱦᱟᱸᱥᱫᱟ, ᱥᱚᱱᱟᱛᱚᱱ ᱠᱤᱥᱠᱩ, ᱜᱟᱝᱜᱟᱞ ᱠᱤᱥᱠᱩ, ᱥᱟᱹᱨᱤ ᱫᱷᱚᱨᱚᱢ ᱯᱨᱚᱪᱟᱨᱚᱠ ᱮᱵᱚᱝ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱚᱨᱚᱯ ᱠᱷᱚᱱ ᱥᱮᱴᱮᱨ ᱠᱚ ᱛᱟᱦᱮᱸ ᱠᱟᱱᱟ ᱠᱚ᱾ ᱟᱨ ᱚᱱᱟ ᱥᱚᱵᱷᱟ ᱛᱟᱞᱟ ᱨᱮᱜᱮ ᱦᱩᱭ ᱥᱟᱹᱛ ᱮᱱᱟ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸ ᱫᱚ ᱥᱟᱱᱛᱟᱞᱤ ᱪᱤᱠᱤᱛᱮ, ᱚᱞ ᱪᱤᱠᱤᱛᱮ ᱚᱞ ᱥᱚᱫᱚᱨ ᱠᱟᱜᱼᱟᱭ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱟᱨ ᱱᱤᱭᱟᱹ ᱞᱟᱦᱟᱨᱮ ᱟᱵᱚ ᱵᱚᱱ ᱵᱟᱰᱟᱭ ᱛᱟᱦᱮᱸᱫ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ, ᱚᱱᱟ ᱫᱚ ᱚᱞ ᱠᱟᱫᱟᱭ ᱯᱳᱭᱞᱳ ᱨᱮ᱾ ᱟᱨ ᱱᱤᱛ ᱡᱟᱦᱟᱸ ᱠᱚ ᱚᱞ ᱠᱟᱜᱼᱟ ᱱᱤᱛᱚᱝ ᱫᱚ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱚᱱᱟ ᱫᱚ ᱦᱩᱭᱩᱜ ᱠᱟᱱᱟ ᱪᱤᱠᱤ ᱵᱷᱟᱨᱥᱮᱱ ᱛᱮ᱾ ᱱᱤᱭᱟᱹ ᱞᱟᱦᱟ ᱨᱮ ᱵᱚᱱ ᱧᱮᱞ ᱠᱟᱫᱟ ᱵᱟᱝᱞᱟ ᱵᱷᱟᱥᱟ ᱛᱮ ᱚᱞ ᱠᱟᱫᱟᱭ, ᱟᱨ ᱵᱟᱝᱞᱟ ᱵᱷᱟᱥᱟ ᱛᱮᱦᱚᱸ ᱚᱞ ᱥᱚᱫᱚᱨ ᱠᱟᱫᱟᱭ᱾ ᱚᱱᱟ ᱦᱚᱸ ᱵᱟᱝᱞᱟ ᱵᱷᱟᱥᱟᱵᱷᱟᱥᱤ ᱡᱟᱦᱟᱸ ᱪᱷᱟᱹᱛᱤᱠ ᱠᱚ ᱢᱮᱱᱟᱜ ᱠᱚᱣᱟ, ᱵᱟᱝᱞᱟ ᱛᱮ ᱡᱟᱦᱟᱸ ᱫᱚ ᱥᱟᱱᱛᱟᱲ ᱡᱟᱹᱛᱤᱨ ᱥᱟᱹᱨᱤ ᱫᱷᱚᱨᱚᱢ ᱜᱨᱚᱱᱛᱷᱮᱨ ᱤᱛᱤᱠᱚᱛᱷᱟ, ᱡᱟᱦᱟᱸ ᱫᱚ ᱯᱩᱨᱟᱹ ᱵᱟᱝᱞᱟ ᱵᱷᱟᱥᱟ ᱛᱮ ᱚᱞ ᱠᱟᱫᱟᱭ, ᱚᱱᱟ ᱫᱚ ᱵᱟᱝᱜᱟᱞᱤ ᱥᱮ ᱪᱷᱟᱹᱛᱤᱠ ᱠᱚ ᱡᱟᱛᱮ ᱱᱤᱭᱟᱹ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱠᱚ ᱚᱨᱮ ᱚᱨᱯᱟᱛ ᱠᱚ ᱵᱟᱰᱟᱭ ᱧᱟᱢ ᱢᱟ, ᱚᱱᱟ ᱥᱚᱢᱟᱡᱽ ᱥᱮ ᱫᱮᱥ ᱫᱤᱥᱚᱢ ᱦᱚᱲ ᱠᱚ ᱞᱟᱹᱜᱤᱫ ᱮ ᱚᱞ ᱥᱚᱫᱚᱨ ᱠᱟᱫᱟᱭ᱾ ᱟᱨ ᱟᱨᱦᱚᱸ ᱚᱞ ᱞᱮᱫᱟᱭ ᱡᱟᱦᱟᱸ ᱫᱚ ᱤᱝᱨᱮᱡᱤ ᱵᱷᱟᱨᱥᱟᱱ ᱛᱮᱵᱚᱱ ᱵᱟᱰᱟᱭᱟ, ᱡᱟᱦᱟᱸ ᱫᱚ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱟᱝᱜᱟᱞᱤ ᱵᱷᱟᱥᱟᱵᱷᱟᱥᱤ ᱦᱤᱱᱫᱤ ᱥᱮ ᱤᱝᱨᱮᱡᱤ ᱛᱮ ᱚᱞ ᱥᱚᱫᱚᱨ ᱮᱱᱟ, ᱡᱟᱦᱟᱸ ᱫᱚ ᱤᱱᱴᱟᱨᱱᱮᱥᱱᱟᱞ ᱞᱮᱵᱮᱞ ᱨᱮ ᱡᱟᱦᱟᱸ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱟᱱᱟᱢ ᱦᱚᱲ ᱴᱷᱮᱱ ᱵᱟᱰᱟᱭᱚᱜ ᱢᱟ, ᱚᱱᱟ ᱵᱟᱠᱷᱨᱟ ᱛᱮᱦᱚᱸᱭ ᱚᱞ ᱥᱚᱫᱚᱨ ᱠᱟᱫᱟ ᱤᱝᱨᱮᱡᱤ ᱛᱮ᱾ ᱟᱨ ᱱᱤᱛ ᱡᱟᱦᱟᱸ ᱠᱚ ᱵᱚᱱ ᱫᱤᱥᱟᱹᱭᱮᱫᱟ ᱛᱟᱭᱚᱢ ᱨᱮ, ᱟᱨ ᱱᱤᱭᱟᱹ ᱫᱚ ᱟᱹᱰᱤ ᱜᱚᱨᱚᱵᱽ ᱱᱟᱝ ᱥᱮ ᱨᱟᱹᱥᱠᱟᱹ ᱱᱟᱝ ᱜᱮ ᱠᱷᱚᱵᱚᱨ ᱠᱟᱱᱟ᱾ ᱟᱨ ᱚᱱᱟ ᱥᱟᱱᱛᱟᱞᱤ ᱪᱤᱠᱤ ᱛᱮᱦᱚᱸ ᱱᱤᱛ ᱩᱰᱷᱟᱹᱣ ᱮᱱᱟ, ᱱᱚᱰᱮ ᱜᱮ ᱚᱞ ᱥᱚᱫᱚᱨ ᱞᱮᱫᱼᱟ, ᱚᱱᱟᱜᱮ ᱩᱰᱷᱟᱹᱣ ᱮᱱᱟ᱾ ᱩᱰᱷᱟᱹᱣ ᱠᱟᱹᱢᱤ ᱦᱚᱨᱟ ᱦᱚᱸ ᱦᱩᱭ ᱥᱟᱹᱛ ᱮᱱᱟ ᱱᱚᱜᱼᱚᱭ 14 15 ᱰᱤᱥᱮᱢᱵᱚᱨ, ᱡᱟᱦᱟᱸ ᱠᱚ ᱥᱟᱯᱲᱟᱣ ᱞᱮᱫᱼᱟ ᱠᱚ ᱥᱟᱹᱨᱤ ᱫᱷᱚᱨᱚᱢ ᱥᱚᱵᱷᱟ, ᱚᱱᱟ ᱥᱚᱵᱷᱟ ᱛᱟᱞᱟᱛᱮ ᱩᱰᱷᱟᱹᱣ ᱠᱟᱹᱢᱤ ᱦᱚᱨᱟ ᱦᱩᱭ ᱥᱟᱹᱛ ᱮᱱᱟ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ GS Gopal ᱦᱟᱸᱥᱫᱟᱜ ᱛᱤ ᱛᱮ ᱩᱰᱷᱟᱹᱣ ᱠᱟᱹᱢᱤ ᱦᱚᱨᱟ ᱦᱩᱭ ᱥᱟᱹᱛ ᱮᱱᱟ᱾ ᱧᱮᱞ ᱫᱟᱵᱚᱱ ᱱᱤᱛᱚᱜ ᱡᱟᱦᱟᱸ ᱫᱤᱥᱟᱹᱜ ᱠᱟᱱᱟ, ᱱᱤᱭᱟᱹ ᱫᱚ ᱦᱩᱭᱩᱜ ᱠᱟᱱᱟ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱩᱰᱷᱟᱹᱣ ᱠᱟᱹᱢᱤ ᱦᱚᱨᱟ᱾ ᱱᱤᱭᱟᱹ ᱤᱫᱤ ᱠᱟᱛᱮ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱪᱮᱫ ᱮ ᱢᱮᱱ ᱠᱟᱫᱟᱭ, ᱱᱤᱛ ᱫᱚ ᱟᱸᱡᱚᱢ ᱟᱵᱚᱱ ᱠᱷᱟᱡ᱾ ᱪᱚᱞᱚ, ᱱᱤᱛ ᱫᱚ ᱪᱮᱫ ᱮ ᱢᱮᱱᱫᱟᱭ? ᱱᱤᱛ ᱫᱚᱵᱚᱱ ᱟᱸᱡᱚᱢᱟ᱾ ᱡᱚᱢᱥᱤᱢ ᱵᱤᱱᱛᱤ ᱨᱮᱭᱟᱜ ᱚᱞᱪᱤᱠᱤ ᱵᱷᱟᱨᱥᱚᱱ, ᱥᱟᱱᱛᱟᱞᱤ ᱚᱞᱪᱤᱠᱤ ᱞᱤᱯᱤᱛᱮ ᱪᱷᱟᱯᱟᱣ ᱟᱠᱟᱱ ᱜᱮ ᱟᱵᱚ ᱵᱚᱱ ᱩᱰᱷᱟᱹᱣ ᱥᱚᱫᱚᱨᱮᱫ ᱠᱟᱱᱟ᱾ ᱩᱰᱷᱟᱹᱣ ᱥᱚᱫᱚᱨᱮᱫ ᱛᱟᱵᱚᱱᱟᱭ ᱥᱟᱹᱨᱤ ᱫᱷᱚᱨᱚᱢ ᱵᱟᱹᱭᱥᱤ GS ᱢᱟᱱᱚᱛᱟᱱ ᱜᱳᱯᱟᱞ ᱦᱟᱸᱥᱫᱟ, ᱡᱟᱦᱟᱸ ᱫᱚ ᱱᱤᱭᱟᱹ ᱞᱟᱦᱟᱨᱮ ᱟᱵᱚ ᱵᱟᱝᱞᱟ ᱞᱤᱯᱤ ᱛᱮᱵᱚᱱ ᱯᱟᱲᱦᱟᱣ ᱟᱠᱟᱫᱼᱟ᱾ ᱛᱤᱦᱤᱧ ᱚᱱᱟ ᱚᱞᱪᱤᱠᱤ, ᱟᱵᱚᱣᱟᱜ ᱪᱤᱠᱤ ᱚᱞᱪᱤᱠᱤ ᱛᱮ ᱚᱱᱟ ᱪᱷᱟᱯᱟ ᱥᱚᱫᱚᱨ ᱟᱠᱟᱱᱟ᱾ ᱟᱨ ᱚᱱᱟᱜᱮ ᱛᱤᱦᱤᱧ ᱟᱵᱚ ᱱᱚᱰᱮ ᱱᱚᱣᱟ ᱢᱚᱧᱪᱚ ᱠᱷᱚᱱ ᱵᱚᱱ ᱩᱰᱷᱟᱹᱣᱮᱫ ᱠᱟᱱᱟ᱾ ᱤᱧ ᱨᱮᱱ ᱥᱟᱹᱨᱤ ᱫᱷᱚᱨᱚᱢ ᱮᱸᱜᱟᱧ ᱟᱯᱟᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱱᱤᱡᱚᱥᱥᱚ ᱫᱷᱚᱨᱚᱢ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱟᱹᱰᱤ ᱞᱟᱦᱟ ᱨᱮᱜᱮᱧ ᱚᱞ ᱟᱠᱟᱫᱟ᱾ ᱚᱞᱪᱤᱠᱤ ᱛᱮᱦᱚᱸ ᱴᱷᱟᱹᱠᱩᱨ ᱜᱮ ᱥᱟᱹᱨᱤ ᱥᱟᱨᱡᱚᱢ ᱥᱟᱹᱨᱤ ᱫᱷᱚᱨᱚᱢ ᱜᱨᱚᱱᱛᱷᱚ ᱨᱮᱭᱟᱜ ᱥᱟᱨ ᱠᱟᱛᱷᱟ ᱩᱱᱤᱧ ᱚᱞ ᱞᱮᱫᱟ᱾ ᱱᱚᱣᱟ ᱮᱠᱷᱚᱱᱳ ᱢᱮᱱᱟᱜ ᱜᱮᱭᱟ ᱚᱲᱟᱜ ᱨᱮ᱾ ᱩᱱ ᱥᱚᱢᱚᱭ ᱡᱮ ᱚᱠᱛᱚ ᱱᱚᱣᱟ 2005 ᱥᱟᱞ ᱥᱮᱫ ᱤᱧ ᱚᱞ ᱞᱮᱫᱟ, ᱟᱵᱚ ᱚᱞᱪᱤᱠᱤ ᱛᱮ ᱚᱠᱚᱭ ᱦᱚᱲ ᱦᱚᱸ ᱯᱩᱛᱷᱤ ᱵᱟᱠᱚ ᱯᱟᱲᱦᱟᱣ ᱞᱮᱫᱟ᱾ 1000 ᱠᱚᱯᱤᱧ ᱪᱷᱟᱯᱟ ᱞᱮᱫᱟ᱾ ᱚᱱᱟ ᱨᱮᱱᱟᱜ ᱤᱧ ᱦᱤᱱᱟᱹᱧ ᱮᱢᱟᱫ ᱠᱚ ᱛᱟᱦᱮᱱᱤᱧ 200 ᱠᱚᱯᱤ ᱜᱟᱱ᱾ 800 ᱠᱚᱯᱤ ᱮᱠᱷᱚᱱᱳ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱨᱮᱱᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱤᱧᱟᱹᱜ ᱚᱲᱟᱜ ᱨᱮ ᱮᱠᱷᱚᱱᱳ ᱢᱮᱱᱟᱜ ᱜᱮᱭᱟ᱾ ᱡᱚᱠᱷᱚᱱ ᱪᱤᱠᱤᱛᱮ ᱱᱚᱣᱟ ᱦᱚᱲ ᱵᱟᱠᱚ ᱡᱚᱢ ᱞᱮᱫᱟ, ᱵᱟᱠᱚ ᱵᱩᱡᱽ ᱞᱮᱫᱟ, ᱵᱟᱠᱚ ᱯᱟᱲᱦᱟᱣ ᱞᱮᱫᱟ, ᱱᱚᱣᱟ ᱴᱷᱟᱹᱠᱩᱨ ᱜᱮ ᱥᱟᱹᱨᱤ ᱥᱟᱨᱡᱚᱢ, ᱢᱟᱱᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱤᱧ ᱵᱟᱝᱞᱟ ᱪᱤᱠᱤ ᱛᱤᱧ ᱪᱷᱟᱯᱟ ᱠᱮᱫᱟ᱾ ᱥᱟᱱᱛᱟᱲᱤ ᱯᱟᱹᱨᱥᱤ ᱪᱤᱠᱤ ᱵᱟᱝᱞᱟ᱾ ᱱᱚᱣᱟ ᱟᱵᱚ ᱫᱤᱥᱚᱢ ᱨᱮ ᱢᱤᱫᱴᱟᱝ ᱡᱟᱜᱽᱨᱚᱱᱮ ᱥᱤᱨᱡᱚᱱ ᱠᱮᱫᱟ᱾ ᱥᱟᱹᱨᱤ ᱫᱷᱚᱨᱚᱢ ᱪᱮᱫ ᱠᱟᱱᱟ? ᱟᱵᱚ ᱦᱚᱲ ᱦᱚᱯᱚᱱ ᱪᱤᱞᱤ ᱵᱚᱸᱜᱟ ᱵᱩᱨᱩ ᱠᱟᱱ ᱛᱟᱵᱚᱱᱟ? ᱪᱮᱫ ᱵᱮᱵᱽᱥᱟᱭ ᱨᱮ ᱢᱮᱱᱟᱜ ᱵᱚᱱᱟ? ᱟᱵᱚᱣᱟᱜ ᱢᱟᱹᱡᱷᱤ ᱥᱤᱥᱴᱮᱢ ᱪᱮᱫ ᱠᱟᱱᱟ? ᱱᱚᱣᱟ ᱨᱮᱱᱟᱜ ᱵᱮᱯᱟᱨ ᱛᱮ ᱢᱤᱫᱴᱟᱝ ᱡᱟᱜᱽᱨᱚᱱ ᱥᱟᱨᱟ ᱵᱷᱟᱨᱚᱛ ᱛᱮ ᱵᱷᱟᱨᱚᱛ ᱵᱟᱦᱨᱮ ᱵᱟᱝᱞᱟᱫᱮᱥ ᱫᱚ ᱫᱟᱹᱠᱷᱤᱞ ᱮᱱᱟ᱾ ᱚᱱᱟ ᱛᱟᱭᱚᱢ ᱨᱮ ᱤᱧ ᱟᱨᱚ ᱛᱤᱱᱟᱹᱜ ᱟᱵᱚᱣᱟᱜ ᱵᱚᱸᱜᱟ ᱵᱩᱨᱩ ᱨᱮᱱᱟᱜ, ᱟᱵᱚᱣᱟᱜ ᱱᱮᱢᱟᱪᱟᱨ ᱨᱮᱱᱟᱜ ᱠᱟᱹᱢᱤ ᱢᱮᱱᱟᱜ ᱫᱚ, ᱱᱚᱰᱮ ᱚᱱᱟ ᱯᱩᱛᱷᱤ ᱠᱚ ᱦᱮᱡ ᱟᱠᱟᱱᱟ᱾ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ ᱤᱧ ᱚᱞ ᱠᱮᱫᱟ᱾ ᱥᱚᱢᱟᱡᱽ ᱛᱟᱞᱟ ᱨᱤᱧ ᱮᱢ ᱠᱟᱫᱟ ᱡᱮ ᱪᱮᱫ ᱵᱚᱸᱜᱟ ᱵᱩᱨᱩ ᱛᱟᱵᱚᱱ, ᱟᱵᱚᱣᱟᱜ ᱪᱮᱫ ᱪᱮᱫ ᱥᱟᱨᱮ ᱵᱚᱸᱜᱟ ᱛᱟᱵᱚᱱ, ᱚᱱᱟ ᱪᱮᱫ ᱠᱟᱱ ᱛᱟᱵᱚᱱ ᱱᱮᱢᱟᱪᱟᱨ, ᱪᱤᱞᱤ ᱠᱟᱱᱟ ᱠᱚ ᱫᱟᱲᱮ, ᱪᱮᱫ ᱛᱟᱵᱚᱱ ᱠᱷᱚᱸᱰᱟ, ᱚᱠᱟ ᱠᱟᱛᱷᱟ ᱵᱚᱱ ᱥᱮᱨᱮᱧᱟ, ᱚᱠᱟ ᱵᱚᱱ ᱚᱬᱦᱮᱭᱟ, ᱥᱟᱱᱟᱢ᱾ ᱚᱱᱟ ᱯᱚᱨᱮ ᱟᱨᱦᱚᱸ ᱥᱮᱨᱣᱟ ᱨᱮᱱᱟᱜ ᱠᱟᱛᱷᱟ ᱵᱩᱡᱽ ᱮᱱᱟ, ᱥᱟᱹᱨᱤ ᱫᱷᱚᱨᱚᱢ ᱥᱮᱨᱣᱟ, ᱪᱷᱟᱹᱴᱭᱟᱹᱨ ᱟᱨ ᱥᱟᱹᱜᱩᱱ ᱵᱟᱯᱞᱟ᱾ ᱪᱷᱟᱹᱴᱭᱟᱹᱨ ᱨᱮ ᱪᱤᱞᱤ ᱵᱚᱱ ᱵᱚᱸᱜᱟ ᱟᱠᱚᱣᱟ, ᱚᱠᱚᱭ ᱴᱷᱮᱱ ᱵᱚᱱ ᱪᱷᱟᱹᱴᱭᱟᱹᱨᱮᱭᱟ, ᱚᱠᱚᱭ ᱴᱷᱮᱱ ᱵᱚᱱ ᱥᱩᱯᱨᱩᱫᱮᱭᱟ, ᱛᱤᱱ ᱨᱮᱵᱚᱱ ᱪᱷᱟᱹᱴᱭᱟᱹᱨᱚᱜᱼᱟ, ᱥᱮᱛᱟᱜ ᱵᱚᱱ ᱪᱷᱟᱹᱴᱭᱟᱹᱨᱮᱭᱟ ᱥᱮ ᱟᱹᱭᱩᱵ ᱵᱚᱱ ᱪᱷᱟᱹᱴᱭᱟᱹᱨᱮᱭᱟ? ᱟᱵᱚᱨᱮᱱ ᱢᱤᱫᱴᱟᱝ ᱜᱤᱫᱽᱨᱟᱹ ᱫᱚ ᱵᱮᱲᱟ ᱨᱟᱠᱟᱵᱤᱡ ᱜᱤᱫᱽᱨᱟᱹ ᱠᱟᱱᱟᱭ᱾ ᱢᱤᱫᱴᱟᱝ ᱵᱮᱲᱟ ᱥᱚᱸᱜᱮ ᱡᱤᱭᱚᱱ ᱨᱮᱱᱟᱜ ᱛᱩᱞᱩᱡ ᱦᱩᱭ ᱠᱟᱱᱟ᱾ ᱱᱩᱭᱟᱜ ᱪᱷᱟᱹᱴᱭᱟᱹᱨ ᱫᱚ ᱟᱹᱭᱩᱵ ᱵᱮᱲᱟ ᱫᱚ ᱵᱟᱵᱚᱱ ᱠᱟᱹᱢᱤᱭᱟ᱾ ᱱᱩᱭ ᱫᱚ ᱨᱟᱠᱟᱵᱤᱡ ᱦᱚᱲ ᱫᱚ ᱵᱟᱵᱚᱱ ᱰᱩᱵᱩᱡᱮᱭᱟ᱾ ᱜᱤᱫᱽᱨᱟᱹ ᱡᱟᱦᱟᱸᱭ ᱫᱷᱚᱨᱚᱢ ᱵᱚᱱ ᱮᱢᱟᱭ ᱠᱟᱱ ᱫᱚᱵᱚᱱ, ᱪᱷᱟᱹᱴᱭᱟᱹᱨᱮ ᱠᱟᱱ ᱫᱚᱵᱚᱱ, ᱡᱟᱹᱛᱤ ᱨᱮᱵᱚᱱ ᱟᱹᱜᱩᱭᱮ ᱠᱟᱱ ᱫᱚ, ᱫᱷᱚᱨᱚᱢ ᱨᱮᱵᱚᱱ ᱟᱹᱜᱩᱭᱮ ᱠᱟᱱ ᱫᱚ, ᱱᱚᱣᱟ ᱫᱚ ᱢᱤᱫᱴᱟᱝ ᱥᱟᱹᱨᱤ ᱫᱷᱚᱨᱚᱢ ᱨᱮᱱᱟᱜ ᱫᱤᱠᱠᱷᱟ ᱠᱟᱱᱟ᱾ ᱥᱟᱹᱨᱤ ᱫᱷᱚᱨᱚᱢ ᱨᱮ ᱢᱤᱫᱴᱟᱝ ᱜᱤᱫᱽᱨᱟᱹ ᱵᱟᱭ ᱪᱷᱟᱹᱴᱭᱟᱹᱨ ᱞᱮᱱᱠᱷᱟᱱ, ᱵᱟᱭ ᱫᱤᱠᱠᱷᱟ ᱞᱮᱱᱠᱷᱟᱱ, ᱩᱱᱤᱭᱟᱜ ᱵᱟᱯᱞᱟ ᱵᱟᱝ ᱦᱩᱭᱩᱜᱼᱟ᱾ ᱱᱚᱣᱟ ᱪᱷᱟᱹᱴᱭᱟᱹᱨ ᱨᱮᱱᱟᱜ ᱵᱟᱝ ᱦᱩᱭ ᱞᱮᱱᱠᱷᱟᱱ ᱫᱚ ᱱᱩᱭᱟᱜ ᱜᱚᱡ ᱜᱩᱨ ᱨᱮ ᱡᱮᱞᱮᱧ ᱰᱟᱦᱟᱨ ᱛᱟᱲᱟᱢ ᱠᱟᱹᱢᱤ ᱵᱟᱝ ᱦᱩᱭᱩᱜᱼᱟ᱾ ᱡᱟᱦᱟᱸ ᱞᱮᱠᱟ ᱡᱚᱵᱽᱨᱟ ᱛᱟᱱᱟᱜ ᱞᱮᱠᱟ ᱜᱤᱰᱤ ᱠᱟᱛᱮ ᱛᱩᱯᱩ ᱠᱟᱛᱮ ᱦᱤᱡᱩᱜ ᱦᱩᱭᱩᱜᱼᱟ᱾ ᱱᱩᱭᱟᱜ ᱛᱮᱞ ᱱᱟᱦᱟᱱ ᱵᱷᱟᱸᱰᱟᱱ ᱪᱮᱫ ᱦᱚᱸ ᱵᱟᱝ ᱦᱩᱭᱩᱜᱼᱟ, ᱩᱢᱩᱞ ᱵᱟᱭ ᱪᱮᱫ ᱦᱚᱸ ᱵᱟᱝ ᱦᱩᱭᱩᱜᱼᱟ, ᱩᱢᱩᱞ ᱜᱮ ᱵᱟᱝ ᱛᱮᱭᱟᱨᱚᱜᱼᱟ᱾ ᱛᱟᱦᱞᱮ ᱚᱱᱟ ᱥᱟᱹᱨᱤ ᱫᱷᱚᱨᱚᱢ ᱨᱮᱱᱟᱜ ᱪᱷᱟᱹᱴᱭᱟᱹᱨ ᱟᱵᱚ ᱢᱤᱫᱴᱟᱝ ᱟᱵᱚᱣᱟᱜ ᱥᱚᱢᱟᱡᱽ ᱨᱮᱱᱟᱜ ᱫᱚ ᱥᱟᱹᱨᱤ ᱫᱷᱚᱨᱚᱢ ᱨᱮᱱᱟᱜ ᱫᱤᱠᱠᱷᱟ ᱠᱟᱱᱟ᱾ ᱯᱨᱚᱛᱮᱠᱴᱤ ᱦᱚᱲ ᱵᱟᱝ ᱢᱤᱫᱴᱟᱝ ᱪᱷᱟᱹᱴᱭᱟᱹᱨ ᱵᱮᱜᱚᱨ ᱢᱤᱫᱴᱟᱝ ᱦᱚᱸ ᱥᱟᱱᱛᱟᱲ ᱦᱚᱲ ᱵᱟᱹᱱᱩᱜ ᱠᱚᱣᱟ᱾ ᱱᱩᱭ ᱡᱩᱫᱤ ᱱᱚᱣᱟ ᱵᱟᱭ ᱪᱷᱟᱹᱴᱭᱟᱹᱨᱚᱜᱼᱟ, ᱵᱚᱸᱜᱟ ᱥᱳᱲᱮ ᱵᱟᱭ ᱧᱟᱢᱟ, ᱵᱚᱸᱜᱟ ᱥᱳᱲᱮ ᱵᱟᱭ ᱡᱚᱢ ᱫᱟᱲᱮᱭᱟᱜᱼᱟ, ᱩᱱᱤ ᱵᱚᱸᱜᱟ ᱴᱷᱮᱱ ᱥᱩᱯᱨᱩᱫ ᱜᱮ ᱵᱟᱹᱱᱩᱭᱟ᱾ ᱚᱱᱟᱛᱮ ᱡᱚᱛᱚ ᱦᱚᱲ ᱵᱚᱱ ᱪᱷᱟᱹᱴᱭᱟᱹᱨ ᱜᱮᱭᱟ᱾ ᱱᱚᱣᱟ ᱪᱷᱟᱹᱴᱭᱟᱹᱨ ᱠᱟᱹᱢᱤ ᱥᱮᱛᱟᱜ ᱨᱮ ᱠᱟᱹᱢᱤ ᱦᱩᱭᱩᱜᱼᱟ᱾ ᱜᱤᱫᱽᱨᱟᱹ ᱵᱟᱹᱥᱭᱟᱹᱢ ᱢᱤᱫᱴᱟᱝ ᱚᱠᱛᱚ ᱢᱮᱱᱟᱜᱼᱟ, ᱜᱤᱫᱽᱨᱟᱹᱣᱟᱜ ᱵᱟᱹᱥᱭᱟᱹᱢ, ᱚᱱᱟ ᱜᱤᱫᱽᱨᱟᱹ ᱵᱟᱹᱥᱭᱟᱹᱢ ᱥᱚᱢᱚᱭ ᱱᱩᱭ ᱫᱚ ᱪᱷᱟᱹᱴᱭᱟᱹᱨ ᱦᱩᱭᱩᱜᱼᱟ᱾ ᱪᱮᱫᱟᱜ ᱪᱷᱟᱹᱴᱭᱟᱹᱨ ᱦᱩᱭᱩᱜᱼᱟ? ᱡᱮ ᱱᱟᱭᱠᱮ ᱡᱟᱦᱟᱸᱭ ᱵᱚᱸᱜᱟᱭ ᱫᱚ ᱩᱯᱟᱹᱥ ᱛᱤᱨᱤᱥ ᱠᱟᱛᱮ ᱵᱚᱸᱜᱟᱭᱟ, ᱛᱩᱯᱩ ᱠᱟᱛᱮ ᱵᱚᱸᱜᱟᱭᱟ, ᱫᱟᱜ ᱛᱮ ᱪᱷᱟᱹᱴᱭᱟᱹᱨᱮᱭᱟ, ᱫᱟᱜ ᱛᱮᱜᱮ ᱡᱤᱣᱤ ᱥᱟᱢᱟᱝᱚᱜᱼᱟ᱾ ᱱᱚᱣᱟ ᱪᱷᱟᱹᱴᱭᱟᱹᱨ ᱨᱮ ᱛᱟᱭᱚᱢ ᱨᱮ ᱢᱟᱨᱟᱝ ᱵᱩᱨᱩ ᱟᱨ ᱯᱤᱞᱪᱩ ᱦᱟᱲᱟᱢ ᱯᱤᱞᱪᱩ ᱵᱩᱲᱦᱤ ᱚᱱᱟ ᱨᱟᱱ ᱫᱟᱜ ᱠᱩᱥᱟᱹᱞ ᱫᱟᱜ ᱮᱢ ᱛᱚᱨᱟ ᱠᱚᱣᱟ᱾ ᱟᱵᱚᱣᱟᱜ ᱯᱤᱞᱪᱩ ᱦᱟᱲᱟᱢ ᱯᱤᱞᱪᱩ ᱵᱩᱲᱦᱤ ᱧᱩᱛᱩᱢ ᱛᱮ ᱢᱤᱫᱴᱟᱝ ᱚᱠᱟ ᱨᱮ ᱵᱚᱸᱜᱟ ᱵᱟᱹᱱᱩᱜᱼᱟ, ᱠᱤᱱᱛᱩ ᱪᱷᱟᱹᱴᱭᱟᱹᱨ ᱨᱮ ᱢᱮᱱᱟᱜᱼᱟ ᱚᱱᱟ ᱵᱚᱸᱜᱟ ᱵᱩᱨᱩ᱾ ᱱᱚᱜᱼᱚ ᱱᱚᱣᱟ ᱡᱟᱦᱟᱸ ᱥᱮᱨᱣᱟ ᱠᱟᱛᱷᱟ, ᱤᱧ ᱥᱟᱹᱨᱤ ᱫᱷᱚᱨᱚᱢ ᱥᱮᱨᱣᱟ ᱪᱷᱟᱹᱴᱭᱟᱹᱨ ᱟᱨ ᱥᱟᱹᱜᱩᱱ ᱵᱟᱯᱞᱟ, ᱚᱱᱟᱧ ᱚᱞ ᱠᱟᱫᱟ᱾ ᱤᱧ ᱟᱨᱚᱧ ᱚᱞ ᱟᱠᱟᱫᱟ ᱥᱟᱹᱨᱤ ᱫᱷᱚᱨᱚᱢ ᱨᱮ ᱜᱚᱡ ᱜᱩᱨ, ᱛᱮᱞᱦᱟᱱ, ᱵᱷᱟᱸᱰᱟᱱ᱾ ᱱᱚᱣᱟ ᱠᱚ ᱥᱟᱱᱟᱢ ᱚᱞ ᱥᱟᱶᱛᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱟᱵᱽᱵᱚ ᱨᱮ ᱥᱚᱡᱷᱮ ᱛᱮᱧ ᱚᱞ ᱠᱮᱫᱟ ᱵᱟᱝᱞᱟ ᱛᱮ᱾ ᱱᱚᱣᱟ ᱵᱳᱭ ᱵᱮᱯᱚᱠ ᱱᱚᱣᱟ ᱨᱮᱱᱟᱜ ᱯᱨᱚᱥᱟᱨ ᱪᱟᱞᱟᱣ ᱮᱱᱟ᱾ ᱵᱟᱝᱞᱟᱫᱮᱥ ᱨᱮ ᱡᱟᱦᱟᱸᱭ ᱠᱚᱣᱟᱜ ᱥᱟᱹᱨᱤ ᱫᱷᱚᱨᱚᱢ ᱨᱮᱱᱟᱜ ᱜᱨᱚᱱᱛᱷᱚ ᱵᱟᱝ ᱛᱟᱦᱮᱸ ᱠᱟᱱᱛᱮ, ᱤᱥᱟᱹᱭ ᱦᱚᱲ ᱠᱚ, ᱚᱸᱰᱮᱱ ᱠᱚ ᱢᱩᱥᱞᱟᱹ ᱦᱚᱲ ᱠᱚ ᱱᱤᱥᱲᱟᱹᱣᱮᱫ ᱠᱚ ᱛᱟᱦᱮᱱ ᱠᱚ, "ᱟᱯᱮ ᱪᱮᱫ ᱦᱚᱸ ᱵᱟᱹᱱᱩᱜ ᱛᱟᱯᱮᱭᱟ, ᱪᱤᱞᱤ ᱠᱟᱱᱟ ᱯᱮ, ᱫᱮᱞᱟ ᱟᱞᱮ ᱥᱮᱫ᱾" ᱛᱤᱱᱟᱹᱜ ᱦᱚᱲ ᱠᱚ ᱤᱥᱟᱹᱭ ᱪᱟᱵᱟ ᱠᱮᱫ ᱠᱚᱣᱟ᱾ ᱱᱤᱛᱚᱜ ᱱᱚᱣᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱤᱧᱟᱹᱜ ᱯᱩᱛᱷᱤ ᱵᱟᱝᱞᱟ ᱵᱷᱟᱨᱥᱚᱱ ᱠᱟᱱ, ᱵᱟᱝᱞᱟ ᱪᱤᱠᱤ ᱠᱟᱱᱛᱮ ᱧᱟᱢ ᱠᱟᱛᱮ ᱩᱱᱠᱩ ᱚᱸᱰᱮ ᱠᱚ ᱠᱮᱴᱮᱡ ᱮᱱᱟ ᱠᱚ, ᱞᱟᱹᱭ ᱫᱟᱠᱚ, "ᱱᱚᱜᱼᱚᱭ ᱢᱮᱱᱟᱜ ᱛᱟᱞᱮᱭᱟ, ᱪᱮᱫ ᱯᱮ ᱞᱟᱹᱭᱫᱟ ᱵᱟᱹᱱᱩᱜ ᱛᱟᱞᱮᱭᱟ?" ᱛᱟᱦᱞᱮ ᱚᱱᱮ ᱚᱱᱟ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱵᱟᱝᱞᱟ ᱚᱠᱷᱚᱨ ᱛᱮ ᱚᱱᱠᱟᱧ ᱪᱷᱟᱯᱟ ᱞᱮᱫᱟ᱾ ᱱᱤᱛᱚᱜ ᱢᱤᱥᱚᱱ, ᱚᱞᱪᱤᱠᱤ ᱢᱤᱥᱚᱱ 2025 ᱥᱮᱴᱮᱨᱚᱜ ᱠᱟᱱ ᱛᱟᱵᱚᱱᱟ᱾ ᱟᱵᱚ ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞᱪᱤᱠᱤ᱾ ᱟᱵᱚ ᱚᱞᱪᱤᱠᱤ ᱨᱮ ᱦᱤᱡᱩᱜ ᱜᱮ ᱦᱩᱭᱩᱜ ᱛᱟᱵᱚᱱᱟ᱾ ᱱᱚᱣᱟ ᱥᱮᱬᱟᱭ ᱜᱮ ᱦᱩᱭᱩᱜ ᱛᱟᱵᱚᱱᱟ, ᱟᱵᱚᱣᱟᱜ ᱢᱤᱥᱚᱱ ᱠᱟᱱ ᱛᱟᱵᱚᱱᱟ᱾ ᱠᱟᱨᱚᱱ ᱚᱞᱪᱤᱠᱤ ᱛᱮ ᱡᱩᱫᱤ ᱵᱟᱵᱚᱱ ᱥᱮᱬᱟᱭᱟ, ᱵᱟᱵᱚᱱ ᱚᱞᱟ, ᱟᱵᱚᱣᱟᱜ ᱡᱟᱹᱛᱤᱭᱟᱹᱨᱤ ᱡᱩᱢᱤᱫ ᱵᱟᱝ ᱛᱟᱦᱮᱱᱟ᱾ ᱢᱤᱫ ᱯᱟᱹᱨᱥᱤ, ᱟᱵᱚ ᱡᱚᱛᱚ ᱢᱤᱫ ᱜᱮ ᱵᱷᱟᱥᱟ ᱛᱟᱵᱚᱱ, ᱨᱚᱲ ᱛᱟᱵᱚᱱ᱾ ᱵᱟᱝᱞᱟ ᱨᱮᱱᱟᱜ ᱠᱟᱛᱷᱟ ᱩᱲᱤᱭᱟᱹ ᱠᱚ ᱵᱟᱠᱚ ᱵᱩᱡᱽ ᱫᱟᱲᱮᱭᱟᱜ ᱠᱟᱱᱟ, ᱟᱵᱟᱨ ᱩᱲᱤᱭᱟᱹ ᱚᱞ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱦᱤᱴᱟᱹᱝ ᱡᱟᱲᱟᱝᱚᱜ ᱠᱟᱱᱟ᱾ ᱚᱱᱟᱛᱮ ᱱᱚᱣᱟ ᱢᱤᱥᱚᱱ 2025 ᱩᱭᱦᱟᱹᱨ ᱠᱟᱛᱮ ᱤᱧ ᱱᱚᱣᱟ ᱡᱟᱦᱟᱸ ᱫᱷᱚᱨᱚᱢ ᱜᱨᱚᱱᱛᱷᱚ ᱱᱤᱛᱚᱜ ᱟᱵᱚᱨᱮᱱ GS ᱢᱟᱱᱚᱛᱟᱱ, ᱱᱚᱣᱟ ᱥᱟᱹᱨᱤ ᱫᱷᱚᱨᱚᱢ ᱨᱮᱱ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱢᱟᱬᱛᱮ ᱥᱩᱛᱨᱮᱛ, ᱡᱮᱱᱟᱨᱮᱞ ᱥᱮᱠᱨᱮᱴᱟᱨᱤ, ᱱᱚᱣᱟ ᱩᱰᱩᱠ ᱠᱮᱫᱟᱭ᱾ ᱱᱚᱣᱟ ᱪᱤᱠᱤ ᱨᱮᱱᱟᱜ ᱵᱷᱟᱨᱥᱟᱱ ᱛᱮᱦᱮᱧ ᱥᱚᱢᱟᱡᱽ ᱛᱟᱞᱟᱨᱮ ᱤᱧ ᱪᱟᱞ ᱠᱤᱫᱟᱹᱧ᱾ ᱥᱟᱱᱟᱢ ᱦᱚᱲ ᱱᱚᱣᱟ ᱢᱟ ᱟᱛᱟᱝ ᱠᱟᱜ ᱛᱮᱞᱟ ᱠᱟᱜ ᱯᱮ᱾ ᱤᱧ ᱫᱚ ᱥᱚᱢᱟᱡᱽ ᱨᱮ ᱥᱩᱠᱨᱚᱡ ᱞᱟᱹᱜᱤᱫ ᱜᱮ ᱱᱚᱣᱟ ᱠᱚᱫᱚᱧ ᱛᱚᱞ ᱠᱟᱫᱟ᱾ ᱡᱚᱦᱟᱨ ᱜᱮ ᱥᱮ ᱢᱟᱨᱟᱝ ᱜᱩᱨᱩ᱾